ᱨᱮ ᱥᱟᱱᱟᱢ ᱠᱚ ᱡᱚᱦᱟᱨ᱾ ᱛᱮᱦᱮᱧᱟᱜ ᱱᱚᱣᱟ ᱟᱥᱟᱢ ᱫᱤᱥᱚᱢ ᱠᱷᱚᱱ ᱡᱚᱛᱚ ᱠᱚ ᱢᱤᱫ ᱥᱮᱫ ᱠᱷᱚᱱ ᱟᱹᱰᱤ ᱟᱭᱢᱟ ᱟᱭᱢᱟ ᱫᱩᱞᱟᱹᱲ ᱡᱚᱦᱟᱨ ᱟᱨ ᱥᱮᱸᱜᱮᱞ ᱡᱚᱦᱟᱨ᱾ ᱛᱮᱦᱮᱧ ᱟᱞᱮ ᱟᱥᱟᱢ ᱠᱷᱚᱱ ᱦᱮᱡ ᱥᱮᱴᱮᱨ ᱟᱠᱟᱱ ᱟᱞᱮᱨᱮᱱ ᱞᱤᱰᱟᱨ ᱠᱚᱣᱟᱜ ᱧᱩᱛᱩᱢ ᱤᱧ ᱪᱷᱟᱹᱴᱭᱟᱹᱨᱟ ᱟᱨᱤᱧ ᱟᱥᱚᱜᱼᱟ ᱩᱱᱠᱩ ᱦᱚᱸ ᱟᱠᱚ ᱛᱤ ᱡᱚᱦᱟᱨ ᱠᱟᱛᱮ ᱟᱠᱚᱣᱟᱜ ᱩᱯᱨᱩᱢ ᱠᱚ ᱮᱢᱟ᱾ ᱢᱟᱲᱟᱝ ᱨᱮ ᱟᱥᱟᱢ ᱯᱚᱱᱚᱛ ᱥᱮᱸᱜᱮᱞ ᱯᱨᱮᱥᱤᱰᱮᱱᱴ ᱢᱟᱱᱚᱛᱟᱱ ᱯᱟᱹᱱᱰᱩ ᱢᱩᱨᱢᱩ ᱜᱚᱢᱠᱮ ᱩᱱᱤ ᱟᱭᱟᱜ ᱛᱤ ᱡᱚᱦᱟᱨ ᱠᱟᱛᱮ ᱩᱯᱨᱩᱢ ᱮᱢᱚᱜ ᱞᱟᱹᱜᱤᱫ ᱤᱧ ᱱᱮᱦᱚᱨ ᱟᱫᱮᱭᱟ᱾ ᱤᱱᱟᱹ ᱛᱟᱭᱱᱚᱢ ᱥᱮᱸᱜᱮᱞ ᱨᱮᱱ ᱜᱮ ᱡᱮᱱᱟᱨᱮᱞ ᱥᱮᱠᱨᱮᱴᱟᱨᱤ ᱢᱟᱱᱚᱛᱟᱱ ᱰᱮᱱᱤᱭᱮᱞ ᱦᱮᱢᱵᱨᱚᱢ ᱢᱚᱦᱟᱥᱚᱭ, ᱩᱱᱤ ᱦᱚᱸᱧ ᱱᱮᱦᱚᱨᱟᱭ ᱠᱟᱱᱟ ᱟᱭᱟᱜ ᱩᱯᱨᱩᱢ ᱮ ᱮᱢ ᱢᱟ᱾ ᱤᱱᱟᱹ ᱛᱟᱭᱱᱚᱢ ᱤᱧ ᱜᱮ ᱥᱳᱦᱟᱱ ᱦᱮᱢᱵᱨᱚᱢ, ᱤᱧ ᱫᱚ ᱟᱥᱟᱢ ᱯᱚᱱᱚᱛ ᱥᱮᱸᱜᱮᱞ ᱵᱷᱟᱭᱤᱥ ᱯᱨᱮᱥᱤᱰᱮᱱᱴ ᱠᱟᱹᱱᱟᱹᱧ, ᱢᱟ ᱡᱚᱛᱚ ᱠᱚ ᱡᱚᱦᱟᱨ᱾ ᱤᱱᱟᱹ ᱛᱟᱭᱱᱚᱢ ᱟᱥᱟᱢ ᱯᱚᱱᱚᱛ ᱯᱟᱨᱜᱟᱱᱟ ᱚᱞ ᱤᱱᱰᱤᱭᱟ ᱢᱟᱹᱡᱷᱤ ᱯᱟᱨᱜᱟᱱᱟ ᱢᱟᱱᱰᱣᱟ ᱨᱮᱱ ᱯᱨᱮᱥᱤᱰᱮᱱᱴ ᱢᱟᱱᱚᱛᱟᱱ ᱫᱟᱡᱩᱱ ᱴᱩᱰᱩ ᱜᱚᱢᱠᱮ, ᱩᱱᱤ ᱦᱚᱸ ᱟᱭᱟᱜ ᱩᱯᱨᱩᱢ ᱮᱢᱚᱜ ᱞᱟᱹᱜᱤᱫ ᱤᱧ ᱱᱮᱦᱚᱨᱟᱭ ᱠᱟᱱᱟ᱾ ᱤᱱᱟᱹ ᱛᱟᱭᱱᱚᱢ ᱟᱥᱟᱢ ᱥᱴᱮᱴ ᱢᱚᱦᱤᱞᱟ ᱢᱳᱨᱪᱟ ᱨᱮᱱ ᱯᱨᱮᱥᱤᱰᱮᱱᱴ ᱢᱟᱱᱚᱛᱟᱱ ᱢᱟᱱᱚᱛᱤᱭᱟᱹ ᱢᱮᱰᱟᱢ ᱪᱟᱢᱯᱟ ᱠᱤᱥᱠᱩ ᱫᱟᱹᱭ, ᱩᱱᱤ ᱦᱚᱸ ᱟᱭᱟᱜ ᱩᱯᱨᱩᱢ ᱮᱢᱚᱜ ᱞᱟᱹᱜᱤᱫ ᱤᱧ ᱱᱮᱦᱚᱨᱟᱭ ᱠᱟᱱᱟ᱾ ᱤᱱᱟᱹ ᱛᱟᱭᱱᱚᱢ ᱢᱚᱦᱤᱞᱟ ᱢᱳᱨᱪᱟ ᱨᱮᱱ ᱜᱮ ᱥᱮᱠᱨᱮᱴᱟᱨᱤ ᱢᱟᱱᱚᱛᱟᱱᱤ ᱞᱩᱠᱷᱤ ᱦᱮᱢᱵᱨᱚᱢ ᱢᱟᱹᱭ, ᱩᱱᱤ ᱦᱚᱸ ᱟᱭᱟᱜ ᱩᱯᱨᱩᱢ ᱮᱢᱚᱜ ᱞᱟᱹᱜᱤᱫ ᱤᱧ ᱱᱮᱦᱚᱨᱟᱭ ᱠᱟᱱᱟ᱾ ᱤᱱᱟᱹ ᱛᱟᱭᱱᱚᱢ ᱟᱞᱮ ᱟᱥᱟᱢ ᱨᱮᱭᱟᱜ ᱠᱳᱠᱨᱟᱡᱷᱟᱨ, ᱪᱤᱨᱟᱝ, ᱵᱟᱠᱥᱟ ᱟᱨ ᱛᱟᱢᱩᱞ, ᱵᱟᱠᱥᱟ ᱫᱚ ᱵᱟᱝ, ᱪᱤᱨᱟᱝ, ᱠᱳᱠᱨᱟᱡᱷᱟᱨ, ᱛᱟᱢᱩᱞᱯᱩᱨ ᱟᱨ ᱩᱫᱟᱞᱜᱩᱲᱤ, ᱱᱚᱣᱟ ᱯᱩᱱᱭᱟᱹ ᱡᱮᱞᱟ ᱨᱮᱱ ᱡᱚᱱᱟᱞ ᱦᱮᱰ ᱢᱟᱱᱚᱛᱟᱱ ᱥᱩᱱᱤᱨᱟᱢ ᱢᱩᱨᱢᱩ, ᱩᱱᱤ ᱦᱚᱸ ᱟᱭᱟᱜ ᱩᱯᱨᱩᱢ ᱮᱢᱚᱜ ᱞᱟᱹᱜᱤᱫ ᱤᱧ ᱱᱮᱦᱚᱨᱟᱭ ᱠᱟᱱᱟ᱾ ᱤᱱᱟᱹ ᱛᱟᱭᱱᱚᱢ ᱠᱳᱠᱨᱟᱡᱷᱟᱨ, ᱛᱟᱢᱩᱞᱯᱩᱨ ᱡᱮᱞᱟ ᱨᱮᱱ ᱢᱚᱦᱤᱞᱟ ᱢᱳᱨᱪᱟ ᱨᱮᱱ ᱯᱨᱮᱥᱤᱰᱮᱱᱴ ᱢᱟᱱᱚᱛᱟᱱᱤ ᱯᱨᱚᱢᱤᱞᱟ ᱴᱩᱰᱩ, ᱩᱱᱤ ᱦᱚᱸ ᱟᱭᱟᱜ ᱩᱯᱨᱩᱢ ᱮᱢᱚᱜ ᱞᱟᱹᱜᱤᱫ ᱤᱧ ᱱᱮᱦᱚᱨᱟᱭ ᱠᱟᱱᱟ᱾ ᱤᱱᱟᱹ ᱛᱟᱭᱱᱚᱢ ᱠᱳᱠᱨᱟᱡᱷᱟᱨ ᱰᱤᱥᱴᱨᱤᱠᱴ ᱨᱮᱱ ᱯᱨᱮᱥᱤᱰᱮᱱᱴ ᱢᱟᱱᱚᱛᱟᱱ ᱥᱩᱨᱡᱚᱱᱟᱛᱷ ᱴᱩᱰᱩ, ᱩᱱᱤ ᱦᱚᱸ ᱟᱭᱟᱜ ᱩᱯᱨᱩᱢ ᱮᱢᱚᱜ ᱞᱟᱹᱜᱤᱫ ᱤᱧ ᱱᱮᱦᱚᱨᱟᱭ ᱠᱟᱱᱟ᱾ ᱢᱟ ᱚᱱᱛᱮ ᱠᱷᱚᱱ ᱜᱮ ᱩᱯᱨᱩᱢ ᱛᱟᱵᱚᱱ ᱮᱢ ᱢᱮ᱾ ᱱᱩᱭ ᱫᱚ ᱟᱞᱮ ᱠᱳᱠᱨᱟᱡᱷᱟᱨ ᱡᱮᱞᱟ ᱨᱮᱱ ᱯᱨᱮᱥᱤᱰᱮᱱᱴ ᱠᱟᱱᱟᱭ᱾ ᱢᱟ ᱡᱚᱛᱚ ᱠᱚ ᱡᱚᱦᱟᱨ᱾ ᱤᱱᱟᱹ ᱛᱟᱭᱱᱚᱢ ᱠᱳᱠᱨᱟᱡᱷᱟᱨ ᱰᱤᱥᱴᱨᱤᱠᱴ ᱨᱮᱱ ᱜᱮ ᱥᱮᱠᱨᱮᱴᱟᱨᱤ ᱢᱟᱱᱚᱛᱟᱱ ᱯᱚᱨᱱᱚᱵ ᱢᱩᱨᱢᱩ, ᱩᱱᱤ ᱦᱚᱸ ᱟᱭᱟᱜ ᱩᱯᱨᱩᱢ ᱮᱢᱚᱜ ᱞᱟᱹᱜᱤᱫ ᱤᱧ ᱱᱮᱦᱚᱨᱟᱭ ᱠᱟᱱᱟ᱾ ᱛᱟᱢᱩᱞᱯᱩᱨ ᱡᱤᱞᱟ ᱨᱮᱱ ᱯᱟᱨᱜᱟᱱᱟ ᱢᱟᱱᱚᱛᱟᱱ ᱵᱟᱵᱩᱞᱟᱞ ᱢᱩᱨᱢᱩ, ᱩᱱᱤ ᱦᱚᱸ ᱟᱭᱟᱜ ᱩᱯᱨᱩᱢ ᱮᱢᱚᱜ ᱞᱟᱹᱜᱤᱫ ᱤᱧ ᱱᱮᱦᱚᱨᱟᱭ ᱠᱟᱱᱟ᱾ ᱟᱪᱪᱷᱟ, ᱠᱚᱠᱲᱟᱡᱷᱟᱲ ᱡᱤᱞᱟ ᱢᱚᱦᱤᱞᱟ ᱢᱳᱨᱪᱟ ᱨᱮᱱ ᱯᱨᱮᱥᱤᱰᱮᱱᱴ ᱯᱷᱩᱞᱢᱩᱱᱤ ᱥᱚᱨᱮᱱ, ᱩᱱᱤ ᱦᱚᱸ ᱟᱭᱟᱜ ᱩᱯᱨᱩᱢ ᱮᱢᱚᱜ ᱞᱟᱹᱜᱤᱫ ᱤᱧ ᱱᱮᱦᱚᱨᱟᱭ ᱠᱟᱱᱟ᱾ ᱟᱨ ᱟᱞᱮ ᱟᱥᱟᱢ ᱠᱷᱚᱱ ᱚᱛᱛᱚᱱᱛᱚ ᱱᱮᱦᱚᱨ ᱫᱚᱦᱚ ᱞᱟᱹᱜᱤᱫ ᱢᱩᱪᱟᱹᱫ ᱨᱮ ᱢᱟ ᱡᱚᱛᱚ ᱠᱚ ᱡᱚᱦᱟᱨ᱾ ᱟᱫᱚ ᱢᱤᱫ ᱵᱟᱨ ᱟᱞᱮ ᱟᱥᱟᱢ ᱨᱮ, ᱟᱪᱪᱷᱟ, ᱥᱚᱨᱤ, ᱤᱧ ᱠᱷᱚᱡᱚᱜᱼᱟ, ᱛᱟᱢᱩᱞᱯᱩᱨ ᱡᱤᱞᱟ ᱨᱮᱱ ᱥᱮᱸᱜᱮᱞ ᱯᱨᱮᱥᱤᱰᱮᱱᱴ ᱟᱵᱚ ᱪᱟᱹᱣᱰᱟᱹᱞ ᱢᱩᱨᱢᱩ, ᱩᱱᱤ ᱦᱚᱸ ᱟᱭᱟᱜ ᱩᱯᱨᱩᱢ ᱮᱢᱚᱜ ᱞᱟᱹᱜᱤᱫ ᱱᱮᱦᱚᱨᱟᱭ ᱠᱟᱱᱟ᱾ ᱛᱮᱦᱮᱧᱟᱜ ᱱᱚᱣᱟ ᱥᱚᱵᱷᱟ ᱨᱮᱵᱚᱱ ᱦᱮᱡ ᱥᱮᱴᱮᱨ ᱟᱠᱟᱱ ᱡᱚᱛᱚ ᱠᱚ ᱫᱚᱦᱲᱟ ᱛᱮ ᱤᱧ ᱥᱮᱫ ᱠᱷᱚᱱ ᱡᱚᱦᱟᱨ᱾ ᱵᱟᱲᱟᱭ ᱜᱮᱭᱟ ᱯᱮ, ᱟᱹᱰᱤ ᱜᱟᱱ ᱚᱠᱛᱮ ᱨᱮ ᱟᱞᱮ ᱟᱥᱟᱢ ᱫᱤᱥᱚᱢ ᱨᱮᱫᱚ ᱜᱚᱡ ᱟᱠᱟᱫ, ᱞᱟᱜᱟᱣ ᱟᱠᱟᱫ, ᱦᱟᱥᱟ ᱨᱮᱡ ᱟᱠᱟᱫ, ᱚᱲᱟᱜ ᱫᱩᱣᱟᱹᱨ ᱨᱟᱯᱟᱜ ᱠᱟᱛᱮ ᱥᱮᱛᱟ ᱟᱨ ᱥᱩᱠᱨᱤ ᱞᱮᱠᱟ 1996, 1997, 1998, 2014 ᱫᱷᱟᱹᱵᱤᱡ ᱟᱞᱮ ᱫᱚᱠᱚ ᱜᱚᱡ ᱠᱮᱫ ᱞᱮᱭᱟ ᱟᱨ ᱠᱚ ᱞᱟᱜᱟ ᱠᱮᱫ ᱞᱮᱭᱟ᱾ 70 ᱵᱤᱜᱷᱟᱹ, 80 ᱵᱤᱜᱷᱟᱹ ᱦᱟᱥᱟ ᱠᱚ ᱞᱟᱜᱟ ᱨᱮᱡ ᱪᱟᱵᱟ ᱠᱮᱫ ᱞᱮᱭᱟ᱾ ᱱᱤᱛᱚᱜ ᱢᱮᱱᱟᱜ ᱨᱮᱦᱚᱸ ᱚᱸᱰᱮ ᱫᱚ ᱟᱞᱮ ᱢᱟᱱᱣᱟ ᱞᱮᱠᱟ ᱫᱚ ᱵᱟᱝ, ᱡᱟᱱᱣᱟᱨ ᱞᱮᱠᱟ ᱢᱮᱱᱟᱜ ᱞᱮᱭᱟ᱾ ᱟᱯᱮ ᱪᱟᱨ ᱨᱟᱡᱽ ᱨᱮ ᱛᱟᱵᱚᱱ ᱡᱟᱹᱛᱤ ᱡᱩᱲᱩ ᱯᱮ ᱧᱟᱢ ᱟᱠᱟᱫ, ᱟᱞᱮ ᱟᱥᱟᱢ ᱨᱮᱫᱚ ᱱᱤᱛ ᱦᱚᱸ ᱡᱟᱹᱛᱤ ᱡᱩᱲᱩ ᱵᱟᱞᱮ ᱧᱟᱢ ᱟᱠᱟᱫᱼᱟ᱾ ᱠᱤᱱᱛᱩ ᱵᱟᱵᱟ ᱞᱮ ᱵᱩᱡᱷᱟᱹᱣᱟ, ᱱᱚᱣᱟ ᱩᱱ ᱢᱟᱨᱟᱝ ᱫᱤᱥᱚᱢ ᱨᱮᱱ ᱟᱹᱫᱤᱵᱟᱹᱥᱤ ᱱᱮᱛᱟ ᱠᱚ ᱢᱮᱱᱟᱜ ᱠᱚ ᱜᱮᱭᱟ, ᱮᱠᱮᱱ ᱟᱥᱟᱢ ᱨᱮᱱ ᱟᱹᱫᱤᱵᱟᱹᱥᱤ ᱠᱚ ᱞᱟᱹᱜᱤᱫ ᱫᱚ ᱚᱠᱚᱭᱟᱜ ᱦᱚᱸ ᱡᱤᱣᱤ ᱵᱟᱝ ᱨᱟᱜ ᱞᱮᱱᱟ, ᱥᱩᱫᱷᱩ ᱥᱩᱢᱩᱝ ᱥᱟᱞᱠᱷᱟᱱ ᱢᱩᱨᱢᱩ ᱜᱚᱢᱠᱮ ᱜᱮ ᱟᱞᱮ ᱧᱮᱞ ᱧᱟᱢ ᱠᱮᱫ ᱞᱮᱭᱟ᱾ ᱟᱨ ᱱᱩᱭᱟᱜ ᱩᱢᱩᱞ ᱫᱟᱲᱮ ᱠᱟᱨᱚᱱ ᱛᱮ ᱛᱮᱦᱮᱧ ᱟᱥᱟᱢ ᱫᱤᱥᱚᱢ ᱨᱮ ᱟᱞᱮ ᱢᱟᱱᱣᱟ ᱞᱮᱠᱟ ᱥᱟᱡᱟᱣ ᱥᱮ ᱢᱟᱱᱣᱟ ᱞᱮᱠᱟ ᱩᱯᱨᱩᱢ ᱞᱮ ᱵᱟᱹᱭ ᱵᱟᱹᱭ ᱛᱮ ᱮᱦᱚᱵ ᱮᱱᱟ᱾ ᱚᱱᱟᱛᱮ ᱤᱧ ᱵᱤᱥᱣᱟᱥ ᱠᱟᱛᱮᱧ ᱢᱮᱱ ᱫᱟᱲᱮᱭᱟᱜ ᱠᱟᱱᱟ, ᱥᱟᱹᱨᱤᱜᱮ ᱱᱩᱭ ᱫᱚᱭ ᱡᱤᱣᱮᱫ ᱵᱟᱵᱟ ᱠᱟᱱᱟ᱾ ᱟᱨ ᱱᱩᱭ ᱜᱮᱭ ᱵᱟᱧᱪᱟᱣ ᱫᱟᱲᱮᱭᱟᱵᱚᱱᱟ, ᱱᱩᱭ ᱪᱷᱟᱰᱟ ᱚᱠᱚᱭ ᱦᱚᱸ ᱵᱟᱠᱚ ᱵᱟᱧᱪᱟᱣ ᱫᱟᱲᱮᱭᱟᱜᱼᱟ᱾ ᱛᱮᱦᱮᱧ ᱟᱞᱮ ᱟᱥᱟᱢ ᱫᱤᱥᱚᱢ ᱨᱮᱦᱚᱸ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱯᱨᱚᱭᱟᱥ ᱨᱮ ᱢᱮᱱᱟᱜ ᱞᱮᱭᱟ, ᱠᱩᱨᱩᱢᱩᱴᱩ ᱨᱮ ᱢᱮᱱᱟᱜ ᱞᱮᱭᱟ, ᱟᱹᱛᱩ ᱟᱹᱛᱩ ᱫᱷᱟᱹᱵᱤᱡ ᱱᱚᱣᱟ ᱠᱟᱹᱢᱤ ᱦᱚᱨᱟ ᱛᱟᱵᱚᱱ ᱥᱮᱴᱮᱨᱚᱜ ᱢᱟ᱾ ᱦᱟᱯᱛᱟ ᱯᱤᱪᱷᱟᱹ ᱟᱹᱛᱩ ᱡᱩᱢᱤᱫ ᱫᱩᱲᱩᱵ ᱦᱩᱭᱩᱜ ᱢᱟ᱾ ᱢᱟᱨᱮ ᱩᱭᱦᱟᱹᱨ ᱢᱟᱨᱮ ᱰᱟᱦᱟᱨ ᱱᱚᱣᱟ ᱠᱚ ᱵᱟᱹᱜᱤ ᱠᱟᱛᱮ ᱟᱵᱚᱣᱟᱜ ᱪᱤᱱᱛᱟᱹ, ᱟᱵᱚᱣᱟᱜ ᱱᱚᱣᱟ ᱱᱟᱣᱟ ᱥᱚᱢᱟᱡᱽ ᱜᱚᱴᱷᱚᱱ ᱨᱮᱠᱚ ᱜᱚᱲᱚᱜ ᱢᱟ᱾ ᱠᱤᱱᱛᱩ ᱟᱵᱚ ᱛᱟᱞᱟ ᱠᱷᱚᱱ ᱜᱮ ᱟᱹᱰᱤ ᱜᱟᱱ ᱚᱱᱠᱟᱱ ᱠᱚ ᱢᱤᱫ ᱵᱟᱨ ᱟᱹᱫᱤᱵᱟᱹᱥᱤ ᱱᱮᱛᱟ ᱢᱟᱨᱟᱝ ᱢᱟᱨᱟᱝ ᱠᱚ ᱞᱟᱹᱭᱚᱜᱼᱟ, ᱠᱤᱱᱛᱩ ᱛᱤᱦᱤᱧ ᱫᱷᱚᱨᱚᱢ ᱜᱩᱡᱩᱜ ᱠᱟᱱᱟ, ᱵᱷᱟᱥᱟ ᱜᱩᱡᱩᱜ ᱠᱟᱱᱟ, ᱦᱟᱥᱟ ᱨᱮᱡᱚᱜ ᱠᱟᱱᱟ, ᱯᱟᱸᱪ ᱨᱟᱡᱽ ᱨᱮᱱ ᱟᱵᱚ ᱟᱹᱫᱤᱵᱟᱹᱥᱤ ᱵᱚᱱ ᱠᱚᱪᱞᱚᱱ ᱦᱚᱪᱚᱜ ᱠᱟᱱᱟ, ᱨᱚᱰᱚᱡ ᱦᱚᱪᱚᱜ ᱠᱟᱱᱟ᱾ ᱱᱚᱣᱟ ᱞᱟᱹᱜᱤᱫ ᱟᱣᱟᱡᱽ ᱵᱟᱠᱚ ᱩᱴᱷᱟᱹᱣ ᱫᱟᱲᱮᱭᱟᱜ ᱠᱟᱱᱟ᱾ ᱚᱠᱚᱭ ᱩᱴᱷᱟᱹᱣᱮᱫᱼᱟ? ᱥᱩᱫᱷᱩ ᱥᱩᱫᱷᱩ ᱟᱵᱚ ᱡᱤᱭᱚᱱ ᱵᱚᱸᱜᱟ ᱥᱟᱞᱠᱷᱟᱱ ᱢᱩᱨᱢᱩ ᱜᱚᱢᱠᱮ ᱜᱮ ᱱᱚᱣᱟ ᱨᱚᱲ ᱫᱟᱲᱮᱭᱟᱜ ᱠᱟᱱᱟ᱾ ᱪᱮᱫᱟᱜ ᱮ ᱨᱚᱲ ᱫᱟᱲᱮᱭᱟᱜ ᱠᱟᱱᱟ? ᱱᱚᱣᱟ ᱵᱤᱪᱟᱹᱨ ᱛᱮ ᱦᱩᱭ ᱟᱵᱚᱱᱟ᱾ ᱠᱟᱨᱚᱱ ᱱᱩᱭ ᱴᱷᱮᱱ ᱜᱮ ᱡᱟᱹᱛᱤ ᱫᱩᱞᱟᱹᱲ ᱢᱮᱱᱟᱜᱼᱟ, ᱱᱩᱭ ᱴᱷᱮᱱ ᱜᱮ ᱵᱚᱭᱦᱟ ᱫᱩᱞᱟᱹᱲ ᱢᱮᱱᱟᱜᱼᱟ, ᱱᱩᱭ ᱜᱮ ᱟᱵᱚᱨᱮᱱ ᱞᱮᱠᱟᱭ ᱧᱮᱞᱮᱫ ᱵᱚᱱᱛᱮ ᱱᱩᱭᱟᱜ ᱢᱚᱱᱮ ᱡᱤᱣᱤ ᱨᱮᱫᱚ ᱢᱮᱫ ᱢᱟᱱᱮ ᱚᱱᱛᱚᱨ ᱠᱷᱚᱱ ᱢᱮᱫ ᱫᱟᱜ ᱡᱚᱨᱚᱜ ᱠᱟᱱᱟ, ᱵᱟᱹᱠᱤ ᱠᱚᱣᱟᱜ ᱫᱚ ᱵᱟᱝ ᱡᱚᱨᱚᱜ ᱠᱟᱱᱟ᱾ ᱴᱟᱭᱤᱢ ᱯᱟᱥ ᱠᱚ ᱠᱟᱹᱢᱤ ᱠᱟᱱᱟ, ᱦᱚᱲ ᱠᱚ ᱮᱲᱮᱭᱮᱫ ᱠᱚᱣᱟ, ᱯᱷᱩᱴᱵᱚᱞ ᱪᱟᱸᱫᱟ ᱨᱮ ᱦᱟᱱᱟ ᱱᱟᱣᱟ ᱦᱟᱺᱰᱤ ᱯᱟᱹᱣᱨᱟᱹ ᱧᱩ ᱠᱟᱛᱮ ᱦᱚᱲ ᱠᱚ ᱢᱚᱱ ᱠᱚ ᱦᱚᱪᱚᱭᱮᱫ ᱠᱚᱣᱟ᱾ ᱩᱱᱠᱩ ᱜᱮ ᱢᱟᱨᱟᱝ ᱟᱹᱫᱤᱵᱟᱹᱥᱤ ᱨᱮᱱ ᱪᱟᱹᱥᱤᱫᱟᱨ ᱞᱮᱠᱟ ᱠᱚ ᱠᱟᱹᱢᱤ ᱠᱟᱱᱟ᱾ ᱠᱤᱱᱛᱩ ᱴᱷᱤᱠ ᱱᱤᱨᱫᱮᱥ ᱟᱨ ᱫᱤᱥᱟᱹ ᱛᱮ ᱟᱵᱚ ᱡᱤᱭᱚᱱ ᱵᱚᱸᱜᱟ ᱯᱚᱨᱤᱥᱛᱷᱤᱛᱤ ᱫᱤᱥᱚᱢ ᱜᱚᱢᱠᱮ ᱟᱹᱭᱩᱨᱮᱫ ᱵᱚᱱᱟ᱾ ᱟᱨ ᱚᱱᱟᱛᱮ ᱟᱞᱮᱭᱟᱜ ᱦᱚᱸ ᱟᱥ ᱢᱮᱱᱟᱜᱼᱟ, ᱛᱤᱦᱤᱧ ᱱᱚᱣᱟ ᱵᱮᱝᱜᱚᱞ ᱨᱮᱭᱟᱜ ᱨᱟᱱᱤ ᱨᱟᱥᱢᱚᱱᱤ ᱨᱳᱰ ᱨᱮ ᱱᱩᱱᱟᱹᱜ ᱥᱟᱸᱜᱮ ᱵᱚᱱ ᱡᱟᱣᱨᱟᱭᱮᱱᱟ, ᱟᱞᱮ ᱟᱥᱟᱢ ᱨᱮᱦᱚᱸ ᱱᱚᱝᱠᱟ ᱜᱮᱵᱚᱱ ᱡᱟᱣᱨᱟᱜᱼᱟ᱾ ᱟᱨ ᱟᱥᱟᱢ ᱫᱤᱥᱚᱢ ᱨᱮ ᱟᱞᱮ ᱠᱚ ᱨᱚᱰᱚᱡ ᱠᱚᱪᱞᱚᱱᱮᱫ ᱠᱚ ᱞᱮᱠᱚ, ᱩᱱᱠᱩ ᱟᱵᱚ ᱵᱚᱱ ᱩᱫᱩᱜ ᱟᱠᱚᱣᱟ ᱡᱮ ᱟᱹᱫᱤᱵᱟᱹᱥᱤ ᱫᱚᱠᱚ ᱢᱤᱫ ᱥᱮ ᱵᱟᱠᱚ ᱢᱤᱫᱼᱟ ᱢᱮᱱᱛᱮ ᱩᱱᱠᱩ ᱵᱚᱱ ᱫᱮᱠᱷᱟᱣ ᱟᱠᱚᱣᱟ᱾ ᱩᱱ ᱫᱚ ᱩᱱᱠᱩ ᱠᱚ ᱵᱚᱛᱚᱨ ᱩᱛᱟᱹᱨᱚᱜᱼᱟ, ᱵᱟᱝᱜᱮ ᱟᱹᱫᱤᱵᱟᱹᱥᱤ ᱵᱟᱵᱚᱱ ᱨᱚᱰᱚᱡ ᱠᱚᱣᱟ, ᱵᱟᱵᱚᱱ ᱠᱚᱪᱞᱚᱱ ᱠᱚᱣᱟ᱾ ᱱᱩᱠᱩ ᱨᱮᱱ ᱢᱤᱫᱴᱮᱱ ᱟᱹᱭᱩᱨᱤᱭᱟᱹ ᱢᱮᱱᱟᱭᱟ, ᱡᱟᱦᱟᱸᱭ ᱫᱚ ᱱᱩᱠᱩ ᱞᱟᱹᱜᱤᱫ ᱮ ᱵᱮᱸᱜᱮᱫ ᱠᱟᱱᱟ, ᱩᱱᱤ ᱫᱚ ᱠᱟᱱᱟᱭ ᱡᱤᱭᱚᱱ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ᱾ ᱚᱱᱟᱛᱮ ᱟᱞᱮ ᱟᱥᱟᱢ ᱫᱤᱥᱚᱢ ᱦᱚᱸ ᱟᱹᱰᱤ ᱜᱚᱨᱚᱵᱽ ᱟᱨ ᱨᱟᱹᱥᱠᱟᱹ ᱞᱮ ᱟᱹᱭᱠᱟᱹᱣᱮᱫᱼᱟ᱾ ᱛᱮᱦᱮᱧ ᱱᱚᱝᱠᱟᱱ ᱠᱟᱹᱢᱤ ᱨᱮ ᱥᱮᱞᱮᱫ ᱢᱮᱱᱟᱜ ᱞᱮᱭᱟ ᱟᱨ ᱟᱞᱮ ᱯᱩᱨᱟᱹ ᱠᱩᱨᱩᱢᱩᱴᱩ ᱠᱟᱛᱮ ᱱᱚᱣᱟ ᱠᱟᱹᱢᱤ ᱞᱮ ᱞᱟᱦᱟᱭᱟ᱾ ᱡᱟᱦᱟᱸ ᱞᱮᱠᱟ ᱜᱚᱢᱠᱮ ᱛᱟᱹᱠᱤᱱ ᱠᱤᱱ ᱟᱫᱮᱥᱟ, ᱚᱱᱠᱟ ᱞᱮ ᱠᱟᱹᱢᱤ ᱞᱟᱦᱟ ᱤᱫᱤᱭᱟ᱾ ᱱᱤᱱᱟᱹ ᱠᱟᱛᱷᱟ ᱫᱚᱦᱚ ᱠᱟᱛᱮ ᱤᱧᱟᱹᱜ ᱠᱟᱛᱷᱟ ᱢᱩᱪᱟᱹᱫ ᱠᱮᱫᱟ᱾ ᱢᱟ ᱡᱚᱦᱟᱨ ᱜᱮ, ᱡᱚᱛᱚ ᱠᱚ ᱡᱚᱦᱟᱨ᱾